ᱯᱩᱭᱞᱩ ᱨᱮ ᱥᱟᱱᱟᱢ ᱠᱚ ᱡᱚᱦᱟᱨ, ᱛᱮᱦᱮᱧᱟᱜ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱢᱟᱱᱮ ᱪᱮᱫ ᱤᱧ ᱞᱟᱹᱭᱟ, ᱪᱮᱫ ᱫᱚ ᱵᱟᱝ, ᱟᱹᱰᱤ ᱦᱟᱦᱟᱲᱟ ᱜᱮ ᱵᱩᱡᱷᱟᱹᱜ ᱠᱟᱱᱟ, ᱞᱟᱸᱫᱟ ᱦᱚᱧ ᱵᱩᱡᱷᱟᱹᱣᱮᱫᱼᱟ ᱢᱤᱢᱤᱫ ᱫᱷᱟᱣ, ᱟᱨᱦᱚᱸ ᱨᱟᱨᱟᱜ ᱦᱚᱸ ᱥᱟᱱᱟ ᱠᱟᱱᱟ᱾ ᱢᱟᱱᱮ ᱫᱤᱥᱚᱢ ᱨᱮᱱᱟᱜ ᱦᱟᱞᱚᱛ ᱚᱱᱠᱟᱱ ᱡᱟᱭᱜᱟ ᱨᱮ ᱥᱮᱴᱮᱨ ᱟᱠᱟᱱᱟ ᱱᱤᱛᱚᱜ, ᱢᱟᱱᱮ ᱟᱵᱚ ᱵᱚᱱ ᱩᱭᱦᱟᱹᱨ ᱟᱹᱪᱩᱨ ᱞᱮᱠᱷᱟᱱ ᱞᱟᱸᱫᱟ ᱥᱟᱱᱟ ᱵᱚᱱᱟ᱾ ᱢᱟᱱᱮ ᱵᱷᱟᱹᱵᱤᱜ ᱟᱵᱚᱱ ᱟᱵᱚ ᱜᱮᱵᱚᱱ ᱪᱟᱞᱟᱠᱟ, ᱡᱟᱦᱟᱸ ᱛᱤᱱᱟᱹᱜ ᱦᱚᱲ ᱫᱤᱥᱚᱢ ᱠᱚ ᱥᱟᱥᱚᱱᱮᱜᱼᱟ, ᱢᱟᱱᱮ ᱱᱩᱠᱩ ᱡᱟᱦᱟᱸ ᱞᱮᱠᱟ ᱞᱤᱰᱟᱨ ᱢᱮᱱᱟᱜ ᱠᱟᱜ ᱠᱚᱣᱟ, ᱩᱱᱠᱩ ᱫᱚᱠᱚ ᱵᱚᱠᱟ ᱜᱮᱭᱟ᱾ ᱟᱨᱦᱚᱸ ᱢᱤᱢᱤᱫ ᱫᱷᱟᱣ ᱱᱚᱝᱠᱟ ᱦᱚᱸ ᱵᱷᱟᱹᱵᱤᱜᱼᱟ, ᱩᱱᱠᱩ ᱜᱮᱠᱚ ᱪᱟᱞᱟᱠᱟ, ᱟᱵᱚ ᱵᱚᱠᱟ ᱠᱚ ᱵᱮᱱᱟᱣᱮᱫ ᱵᱚᱱᱟ᱾ ᱟᱨ ᱢᱤᱢᱤᱫ ᱫᱷᱟᱣ ᱵᱩᱡᱷᱟᱹᱜᱼᱟ ᱩᱱᱠᱩ ᱫᱚᱠᱚ ᱯᱟᱜᱽᱞᱟ ᱜᱮᱭᱟ, ᱟᱵᱚ ᱫᱚᱵᱚᱱ ᱵᱮᱥ ᱜᱮᱭᱟ᱾ ᱢᱟᱱᱮ ᱚᱠᱟ ᱦᱚᱸ ᱵᱟᱵᱚᱱ ᱴᱷᱤᱠᱟᱹ ᱫᱟᱲᱮᱭᱟᱜᱼᱟ, ᱯᱩᱨᱟᱹ ᱠᱚᱱᱯᱷᱤᱭᱩᱡᱽ ᱨᱮᱜᱮ ᱥᱟᱱᱟᱢ ᱫᱤᱥᱚᱢ ᱦᱚᱲ᱾ ᱢᱟᱱᱮ ᱱᱚᱝᱠᱟ ᱫᱩᱱᱤᱭᱟᱹ ᱨᱮᱱᱟᱜ ᱦᱟᱞᱚᱛ ᱦᱩᱭᱱᱟ᱾ ᱤᱧ ᱵᱷᱟᱹᱵᱤᱭᱮᱫ ᱛᱟᱦᱮᱸᱧ ᱱᱚᱣᱟ ᱪᱮᱛᱟᱱ ᱨᱮ ᱵᱟᱹᱧ ᱞᱟᱹᱭᱟᱯᱮ ᱛᱟᱵᱚᱱᱟ, ᱢᱮᱱᱠᱷᱟᱱ ᱵᱟᱫᱽᱫᱷᱚᱜ ᱠᱟᱹᱱᱟᱹᱧ ᱤᱧᱟᱹᱜ ᱢᱚᱱᱮ ᱠᱟᱛᱷᱟ ᱞᱟᱹᱭ ᱵᱟᱠᱷᱨᱟ᱾ ᱟᱹᱰᱤ ᱫᱤᱱ ᱦᱩᱭᱮᱱ ᱜᱮᱭᱟ ᱱᱚᱣᱟ ᱪᱮᱛᱟᱱ ᱨᱮ ᱨᱚᱲ ᱠᱚᱧ ᱵᱚᱱᱫ ᱦᱟᱛᱟᱲ ᱞᱮᱜᱼᱟ᱾ ᱛᱚ ᱛᱮᱦᱮᱧᱟᱜ ᱵᱷᱤᱰᱤᱭᱳ ᱨᱮ ᱫᱩᱥᱨᱟᱹ ᱚᱱᱠᱟᱱ ᱠᱟᱛᱷᱟ ᱵᱚᱱ ᱨᱚᱯᱚᱲᱟ, ᱡᱟᱦᱟᱸ ᱫᱚ ᱨᱟᱡᱽᱱᱤᱛᱤ ᱨᱤᱞᱮᱴᱮᱰ᱾ ᱢᱟᱱᱮ ᱦᱚᱞᱟ ᱱᱚᱝᱠᱟ ᱢᱤᱫᱴᱟᱝ ᱦᱟᱭᱞᱟᱭᱤᱴ ᱱᱤᱭᱩᱡᱽ ᱥᱮᱴᱮᱨ ᱟᱠᱟᱱᱟ ᱟᱵᱚ ᱫᱤᱥᱚᱢ ᱦᱚᱲ ᱛᱟᱞᱟᱨᱮ, ᱥᱮᱱᱴᱨᱟᱞ ᱱᱤᱭᱩᱡᱽ ᱠᱟᱱᱟ ᱱᱚᱣᱟ ᱫᱚ᱾ ᱢᱟᱱᱮ ᱥᱩᱫᱷᱩ ᱟᱵᱚ ᱞᱳᱠᱟᱞ ᱟᱹᱛᱩ ᱫᱤᱥᱚᱢ ᱨᱮᱱᱟᱜ ᱱᱤᱭᱩᱡᱽ ᱫᱚ ᱵᱟᱝᱟ, ᱯᱩᱨᱟᱹ ᱵᱷᱟᱨᱚᱛ ᱵᱚᱪᱷᱚᱨ ᱨᱮᱱᱟᱜ ᱢᱟᱱᱮ ᱚᱱᱟ ᱱᱤᱭᱩᱡᱽ ᱠᱟᱱᱟ᱾ ᱩᱱ ᱢᱟᱨᱟᱝ ᱜᱷᱚᱴᱚᱱᱟ ᱜᱷᱚᱴᱟᱣ ᱟᱠᱟᱱᱟ, ᱡᱟᱦᱟᱸ ᱢᱮᱱᱟᱜ ᱠᱟᱜᱼᱟ ᱯᱟᱨᱞᱤᱭᱟᱢᱮᱱᱴ ᱦᱟᱣᱩᱥ, ᱚᱸᱰᱮ ᱛᱟᱯᱟᱢ ᱟᱠᱟᱱᱟ ᱠᱚ᱾ ᱢᱟᱱᱮ ᱚᱠᱚᱭ ᱛᱟᱨ ᱵᱚᱦᱚᱜ ᱯᱚᱥᱟᱜ ᱮᱱ ᱛᱟᱭᱟ, ᱚᱠᱚᱭ ᱜᱷᱚᱞᱴᱟᱣ ᱮᱱᱟᱭ, ᱚᱠᱚᱭ ᱛᱟᱨ ᱢᱟᱱᱮ ᱯᱩᱨᱟᱹ ᱠᱚᱢᱟ ᱨᱮ ᱥᱮᱴᱮᱨ ᱩᱛᱟᱹᱨ ᱮᱱᱟᱭ, ᱚᱠᱚᱭ ᱛᱟᱨ ᱥᱮᱴᱮᱨ ᱮᱱᱟᱭ ICU ᱵᱷᱤᱛᱤᱨ ᱨᱮ᱾ ᱢᱟᱱᱮ ᱱᱚᱝᱠᱟ ᱥᱤᱪᱩᱭᱮᱥᱚᱱ ᱠᱷᱩᱵ ᱦᱟᱦᱟᱲᱟ ᱵᱩᱡᱷᱟᱹᱜᱼᱟ᱾ ᱟᱫᱚ ᱢᱤᱢᱤᱫᱴᱟᱝ ᱛᱮ ᱠᱟᱛᱷᱟ ᱛᱮᱦᱮᱧ ᱵᱚᱱ ᱨᱚᱯᱚᱲᱟ, ᱡᱟᱦᱟᱱᱟᱜ ᱜᱮ ᱚᱸᱰᱮ ᱜᱷᱚᱴᱚᱱᱟ ᱜᱷᱚᱴᱟᱣ ᱟᱠᱟᱱ᱾ ᱤᱧ ᱫᱚ ᱱᱤᱱᱟᱹᱜ ᱜᱤᱧ ᱞᱟᱹᱭᱟ, ᱡᱟᱦᱟᱸ ᱛᱤᱱᱟᱹᱜ ᱜᱮ ᱨᱟᱡᱽᱱᱤᱛᱤ ᱞᱤᱰᱟᱨ ᱠᱚ ᱱᱚᱣᱟ ᱵᱷᱤᱰᱤᱭᱳ ᱵᱚᱱ ᱧᱮᱞᱮᱜᱼᱟ, ᱛᱚ ᱱᱟᱥᱮᱱᱟᱜ ᱵᱚᱱ ᱩᱭᱦᱟᱹᱨ ᱧᱚᱜ ᱢᱟ, ᱫᱤᱥᱚᱢ ᱨᱮᱱᱟᱜ ᱦᱟᱞᱚᱛ ᱚᱠᱟᱨᱮ ᱥᱮᱴᱮᱨᱱᱟ ᱟᱨ ᱟᱵᱚ ᱪᱮᱫ ᱵᱚᱱ ᱪᱤᱠᱟᱹᱭᱮᱫᱼᱟ᱾ ᱟᱵᱚ ᱚᱸᱰᱮ ᱵᱚᱱ ᱛᱟᱯᱟᱢ ᱠᱟᱱᱟ, ᱢᱤᱫᱴᱮᱱ ᱴᱚᱯᱤᱠ ᱤᱫᱤ ᱠᱟᱛᱮᱫ ᱵᱚᱱ ᱛᱟᱯᱟᱢ ᱠᱟᱱᱟ, ᱚᱸᱰᱮ ᱢᱤᱫ ᱦᱚᱲ ᱱᱟᱥᱮᱱᱟᱜ ᱮ ᱵᱟᱡᱟᱣ ᱠᱟᱱᱟ, ᱤᱱᱟᱹᱜ ᱛᱮᱜᱮ ᱩᱱᱤ ICU ᱨᱮ ᱥᱮᱴᱮᱨᱚᱜ ᱠᱟᱱᱟᱭ᱾ ᱢᱟᱱᱮ ᱚᱠᱟ ᱞᱮᱠᱟᱱ ᱰᱨᱟᱢᱟ ᱧᱮᱞ ᱛᱟᱵᱚᱱ ᱯᱮ᱾ ᱚᱱᱟ ᱤᱫᱤ ᱠᱟᱛᱮᱫ ᱦᱚᱲᱟᱜ ᱤᱱᱴᱮᱱᱥᱚᱱ ᱮᱴᱟᱜ ᱥᱮᱫ ᱠᱚ ᱢᱟᱱᱮ ᱠᱚ ᱵᱟᱜᱟᱣᱮᱫᱼᱟ, ᱮᱴᱟᱜ ᱥᱮᱱ ᱠᱚ ᱰᱟᱭᱵᱷᱚᱨᱴᱮᱜᱼᱟ᱾ ᱠᱤᱱᱛᱩ ᱨᱤᱭᱮᱞᱤ ᱜᱷᱚᱴᱚᱱᱟ ᱫᱚ ᱮᱴᱟᱜᱟᱜ ᱠᱟᱱᱟ᱾ ᱨᱤᱭᱮᱞ ᱜᱷᱚᱴᱚᱱᱟ ᱢᱮᱱᱫᱚ ᱡᱟᱦᱟᱸ ᱜᱷᱚᱴᱚᱱᱟ ᱫᱤᱥᱚᱢ ᱨᱮ ᱪᱟᱹᱞᱩᱜ ᱠᱟᱱᱟ, ᱡᱟᱦᱟᱸ ᱞᱮᱠᱟ ᱟᱵᱚ ᱦᱟᱴ ᱛᱮ ᱡᱩᱫᱤ ᱵᱚᱱ ᱥᱮᱱᱚᱜ ᱠᱟᱱᱟ, ᱟᱹᱞᱩ ᱫᱟᱢ ᱛᱤᱱᱟᱹᱜ ᱥᱮᱴᱮᱨ ᱨᱮᱱᱟᱜ ᱴᱷᱤᱠᱟᱹᱭ ᱛᱟᱵᱚᱱ ᱯᱮ, ᱵᱮᱸᱜᱟᱲ ᱫᱟᱢ ᱟᱨ ᱵᱟᱝ ᱱᱚᱜᱼᱚᱭ ᱵᱤᱞᱟᱹᱛᱤ ᱠᱚ ᱫᱟᱢ ᱛᱤᱱᱟᱹᱜ ᱥᱮᱴᱮᱨ ᱮᱱᱟ, ᱥᱩᱱᱩᱢ ᱫᱟᱢ ᱚᱠᱟᱨᱮ ᱥᱮᱴᱮᱨ ᱮᱱᱟ, ᱢᱟᱱᱮ ᱪᱚᱲᱟᱜ ᱵᱟᱠᱷᱨᱟ ᱢᱩᱥᱠᱤᱞ᱾ ᱯᱟᱹᱴᱷᱩᱣᱟᱹ ᱜᱟᱶᱛᱟ ᱠᱚᱲᱟ ᱠᱩᱲᱤ ᱠᱚ ᱪᱮᱫ ᱠᱚ ᱪᱤᱠᱟᱹᱭᱮᱫᱼᱟ? ᱥᱴᱨᱟᱭᱤᱠᱮᱜᱼᱟ ᱠᱚ᱾ ᱩᱲᱤᱥᱥᱟ ᱯᱚᱱᱚᱛ ᱨᱮᱱᱟᱜ ᱠᱷᱚᱵᱚᱨᱤᱧ ᱞᱟᱹᱭᱟᱯᱮ ᱛᱟᱵᱚᱱᱟ᱾ ᱢᱟᱱᱮ ᱯᱟᱹᱴᱷᱩᱣᱟᱹ ᱠᱚᱲᱟ ᱠᱩᱲᱤ ᱠᱚ ᱞᱟᱹᱭᱮᱜᱼᱟ, ᱵᱷᱩᱞ ᱠᱟᱜᱼᱟ ᱵᱚᱱ, ᱟᱵᱚ ᱵᱚᱱ ᱵᱷᱩᱞ ᱠᱟᱜᱼᱟ ᱚᱞ ᱯᱟᱲᱦᱟᱣ ᱠᱟᱛᱮᱫ᱾ ᱱᱚᱣᱟ ᱫᱷᱟᱹᱨᱛᱤ ᱯᱩᱨᱤ ᱨᱮ ᱡᱟᱱᱟᱢ ᱠᱟᱛᱮᱫ ᱵᱚᱱ ᱚᱞ ᱯᱟᱲᱦᱟᱣᱮᱱᱟ, ᱟᱹᱰᱤ ᱢᱟᱨᱟᱝ ᱵᱚᱱ ᱵᱷᱩᱞ ᱠᱮᱜᱼᱟ᱾ ᱡᱩᱫᱤ ᱵᱟᱵᱚᱱ ᱚᱞ ᱯᱟᱲᱦᱟᱣ ᱠᱚᱜᱼᱟ, ᱥᱤᱭᱳᱜ ᱠᱮᱭᱟ ᱵᱚᱱ, ᱵᱟᱵᱚᱱ ᱚᱞ ᱯᱟᱲᱦᱟᱣ ᱠᱚᱜᱼᱟ, ᱦᱩᱲᱩ ᱤᱨᱚᱜ ᱵᱚᱱ ᱪᱟᱞᱟᱣ ᱠᱚᱜᱼᱟ, ᱵᱟᱵᱚᱱ ᱚᱞ ᱯᱟᱲᱦᱟᱣ ᱠᱚᱜᱼᱟ, ᱯᱟᱠᱟ ᱠᱟᱹᱢᱤ ᱵᱚᱱ ᱪᱟᱞᱟᱣ ᱠᱚᱜᱼᱟ᱾ ᱚᱞ ᱯᱟᱲᱦᱟᱣᱮᱱᱟ ᱵᱚᱱ, ᱯᱟᱠᱟ ᱠᱟᱹᱢᱤ ᱢᱟ ᱵᱟᱝ ᱥᱮᱱ ᱥᱟᱱᱟᱭᱮᱫ ᱵᱚᱱᱟ, ᱪᱟᱹᱠᱨᱤ ᱯᱟᱱᱛᱮ ᱥᱟᱱᱟᱭᱮᱫ ᱵᱚᱱᱟ, ᱢᱮᱱᱠᱷᱟᱱ ᱪᱟᱹᱠᱨᱤ ᱵᱟᱝ ᱧᱟᱢᱚᱜ ᱠᱟᱱᱟ᱾ ᱚᱠᱚᱭ ᱵᱚᱱ ᱫᱳᱥᱮᱭᱟ? ᱥᱚᱨᱠᱟᱨ ᱢᱟᱭ ᱞᱟᱹᱭ ᱠᱮᱜᱼᱟᱭ, ᱪᱟᱹᱠᱨᱤᱧ ᱮᱢᱚᱜᱼᱟ, ᱪᱟᱹᱠᱨᱤᱧ ᱮᱢᱚᱜᱼᱟ, ᱢᱮᱱᱠᱷᱟᱱ ᱚᱱᱟ ᱨᱮᱱᱟᱜ ᱠᱷᱚᱡᱽ ᱠᱷᱚᱵᱚᱨ ᱜᱮ ᱵᱟᱹᱱᱩᱜ᱾ ᱟᱹᱰᱤ ᱜᱟᱱ ᱠᱚ ᱞᱟᱹᱭ ᱞᱮᱜᱼᱟ ᱤᱞᱮᱠᱥᱚᱱ ᱴᱟᱭᱤᱢ ᱨᱮ, ᱢᱮᱱᱠᱷᱟᱱ ᱱᱤᱛᱚᱜ ᱫᱷᱟᱹᱵᱤᱡ ᱛᱮ ᱚᱱᱠᱟ ᱫᱚ ᱪᱮᱫ ᱦᱚᱸ ᱵᱟᱭ ᱠᱟᱹᱢᱤ ᱟᱠᱟᱱᱟ᱾ ᱡᱟᱦᱟᱸ ᱞᱮᱠᱟ ᱦᱟᱲᱟᱢ ᱵᱩᱲᱦᱤᱭᱟᱜ ᱵᱷᱚᱛᱟ ᱠᱚ ᱰᱷᱮᱨᱚᱜᱼᱟ, ᱠᱚᱲᱟ ᱠᱩᱲᱤ ᱵᱟᱠᱷᱨᱟ, ᱢᱟᱱᱮ ᱱᱩᱠᱩ ᱯᱟᱹᱴᱷᱩᱣᱟᱹ ᱠᱚᱲᱟ ᱠᱩᱲᱤ ᱠᱚ ᱵᱟᱠᱷᱨᱟ ᱪᱟᱹᱠᱨᱤ ᱧᱟᱢᱚᱜᱼᱟ, ᱩᱠᱩᱨ ᱚᱱᱠᱟ ᱦᱚᱸ ᱪᱮᱫ ᱦᱚᱸ ᱵᱮᱵᱚᱥᱛᱟ ᱵᱟᱝ ᱦᱩᱭ ᱟᱠᱟᱱᱟ᱾ ᱠᱷᱟᱹᱞᱤ ᱥᱩᱵᱷᱚᱫᱨᱟ ᱡᱳᱡᱚᱱᱟ, ᱩᱲᱤᱥᱥᱟ ᱨᱮᱱᱟᱜ ᱠᱟᱛᱷᱟᱧ ᱞᱟᱹᱭᱟ, ᱥᱩᱵᱷᱚᱫᱨᱟ ᱡᱳᱡᱚᱱᱟ ᱛᱮ ᱯᱩᱭᱥᱟᱹ ᱠᱚ ᱮᱢᱟ ᱠᱚ ᱠᱟᱱᱟ, ᱚᱱᱟ ᱯᱩᱭᱥᱟᱹ ᱪᱮᱫ ᱠᱟᱹᱢᱤ ᱨᱮ ᱞᱟᱜᱟᱜ ᱠᱟᱱᱟ? ᱦᱚᱲ ᱢᱟ ᱡᱤᱞ ᱫᱟᱠᱟ ᱠᱚ ᱩᱛᱩᱭᱟ᱾ ᱢᱟᱱᱮ ᱱᱚᱝᱠᱟ ᱥᱤᱪᱩᱭᱮᱥᱚᱱ ᱦᱩᱭ ᱟᱠᱟᱱᱟ ᱱᱤᱛᱚᱜ ᱫᱤᱥᱚᱢ ᱨᱮᱱᱟᱜ, ᱡᱩᱫᱤ ᱟᱵᱚ ᱢᱤᱢᱤᱫᱴᱟᱝ ᱛᱮᱵᱚᱱ ᱨᱚᱯᱚᱲᱟ, ᱟᱹᱰᱤ ᱫᱩᱠ ᱵᱩᱡᱷᱟᱹᱜᱼᱟ᱾ ᱛᱚ ᱚᱱᱟ ᱫᱚ ᱡᱟᱦᱟᱸ ᱠᱟᱱ ᱜᱮ, ᱚᱱᱟ ᱢᱤᱫ ᱥᱮᱱ ᱨᱮᱱᱟᱜ ᱵᱮᱯᱟᱨ ᱠᱟᱱᱟ᱾ ᱟᱨ ᱢᱤᱫᱴᱟᱝ ᱠᱟᱛᱷᱟᱧ ᱞᱟᱹᱭᱟ, ᱦᱚᱞᱟᱱᱟᱜ ᱠᱷᱚᱵᱚᱨ, ᱡᱟᱦᱟᱸ ᱦᱚᱞᱟ ᱱᱚᱝᱠᱟ ᱥᱤᱪᱩᱭᱮᱥᱚᱱ ᱦᱩᱭᱱᱟ, ᱡᱟᱦᱟᱸ ᱢᱮᱱ ᱴᱚᱯᱤᱠ ᱫᱤᱥᱚᱢ ᱨᱮᱱᱟᱜ ᱦᱟᱞᱪᱟᱞ, ᱚᱱᱟ ᱨᱚᱯᱚᱲ ᱵᱟᱫ ᱠᱟᱛᱮ ᱪᱤᱠᱟᱹᱛᱮ ᱨᱳᱡᱽᱜᱟᱨ ᱰᱷᱮᱨᱚᱜᱼᱟ, ᱪᱤᱠᱟᱹᱛᱮ ᱯᱟᱹᱴᱷᱩᱣᱟᱹ ᱠᱚᱲᱟ ᱠᱩᱲᱤ ᱠᱚ ᱢᱤᱫᱴᱟᱝ ᱠᱟᱹᱢᱤ ᱠᱚ ᱧᱟᱢᱟ, ᱪᱤᱠᱟᱹᱛᱮ ᱥᱩᱱᱩᱢ ᱫᱟᱢ ᱠᱚᱢᱚᱜᱼᱟ, ᱪᱤᱠᱟᱹᱛᱮ ᱱᱚᱜᱼᱚᱭ ᱡᱟᱦᱟᱸ ᱛᱤᱱᱟᱹᱜ ᱜᱮ ᱯᱚᱱᱤᱯᱚᱨᱤᱵᱟ ᱵᱚᱱ ᱡᱚᱢᱮᱜᱼᱟ, ᱚᱱᱟ ᱠᱚ ᱫᱟᱢ ᱠᱚᱢᱚᱜᱼᱟ, ᱪᱟᱣᱞᱮ ᱫᱟᱢ ᱪᱤᱠᱟᱹᱛᱮ ᱠᱚᱢᱚᱜᱼᱟ, ᱚᱱᱟ ᱠᱚ ᱰᱤᱥᱠᱚᱥ ᱵᱟᱝ ᱠᱟᱛᱮ ᱱᱚᱝᱠᱟᱱ ᱠᱟᱛᱷᱟ ᱪᱮᱛᱟᱱ ᱨᱮᱠᱚ ᱰᱤᱥᱠᱚᱥᱮᱜᱼᱟ, ᱡᱟᱦᱟᱸ ᱫᱚ ᱢᱤᱱᱤᱝᱞᱮᱥ, ᱡᱟᱦᱟᱸ ᱫᱚ ᱢᱤᱱᱤᱝᱞᱮᱥ᱾ ᱛᱚ ᱱᱩᱠᱩ ᱠᱚᱝᱜᱨᱮᱥ ᱯᱟᱨᱴᱤ ᱵᱚᱞᱚ ᱥᱟᱱᱟᱭᱮᱫ ᱠᱚᱣᱟ ᱥᱚᱝᱥᱚᱫ ᱵᱷᱚᱵᱚᱱ ᱵᱷᱤᱛᱤᱨ, ᱱᱩᱠᱩ ᱵᱤᱡᱮᱯᱤ ᱯᱟᱨᱴᱤ ᱵᱟᱝ ᱠᱚ ᱵᱚᱞᱚ ᱦᱚᱪᱚ ᱟᱠᱚᱣᱟ᱾ ᱪᱮᱫ ᱨᱟᱹᱜᱤ ᱛᱟᱨ ᱩᱱᱠᱩ ᱪᱮᱛᱟᱱ ᱨᱮ ᱢᱮᱱᱟᱜ ᱠᱟᱜᱼᱟ? ᱩᱱᱠᱩ ᱠᱚ ᱵᱷᱟᱹᱵᱤᱭᱮᱜᱼᱟ ᱱᱚᱣᱟ ᱯᱟᱨᱞᱤᱭᱟᱢᱮᱱᱴ ᱦᱟᱣᱩᱥ ᱫᱚ ᱟᱵᱚᱣᱟᱜ ᱠᱟᱱᱟ᱾ ᱢᱤᱫᱴᱟᱝ ᱦᱚᱲ ᱡᱩᱫᱤ ᱦᱟᱱᱛᱮ ᱱᱟᱛᱮ ᱠᱟᱛᱷᱟᱭ ᱞᱟᱹᱭ ᱠᱮᱜᱼᱟ, ᱵᱟᱝᱟ, ᱩᱱᱤ ᱫᱚ ᱵᱟᱨᱚᱱ, ᱩᱱᱤ ᱫᱚ ᱥᱚᱝᱥᱚᱫ ᱵᱷᱚᱵᱚᱱ ᱫᱚ ᱵᱟᱵᱚᱱ ᱦᱮᱡ ᱦᱚᱪᱚᱣᱟᱭᱟ᱾ ᱡᱩᱫᱤ ᱵᱟᱵᱚᱱ ᱦᱮᱡ ᱦᱚᱪᱚᱣᱟᱭᱟ, ᱩᱱᱤ ᱫᱚᱯᱮ ᱛᱤᱸᱜᱩ ᱦᱚᱪᱚ ᱞᱮᱫᱮᱭᱟ ᱪᱮᱫᱟᱜ? ᱡᱩᱫᱤ ᱯᱮ ᱛᱤᱸᱜᱩ ᱦᱚᱪᱚ ᱠᱮᱫᱮᱭᱟ, ᱪᱮᱫᱟᱜ ᱯᱮ ᱡᱤᱛᱠᱟᱹᱨ ᱦᱚᱪᱚ ᱟᱫᱮᱭᱟ? ᱛᱚ ᱠᱟᱛᱷᱟ ᱫᱚ ᱦᱩᱭᱩᱜ ᱠᱟᱱᱟ, ᱚᱱᱟ ᱡᱤᱛᱠᱟᱹᱨ ᱟᱠᱟᱱᱟᱭ ᱩᱱᱤ, ᱟᱡ ᱟᱠᱚ ᱯᱟᱵᱽᱞᱤᱠᱟᱜ ᱠᱟᱛᱷᱟ ᱩᱱᱤ ᱤᱫᱤ ᱠᱟᱛᱮ ᱚᱸᱰᱮ ᱫᱚᱦᱚ ᱫᱟᱲᱮᱭᱟᱜᱼᱟᱭ, ᱯᱟᱵᱽᱞᱤᱠ ᱵᱟᱠᱷᱨᱟᱭ ᱞᱤᱰᱟᱨ ᱟᱠᱟᱱᱟᱭ᱾ ᱛᱚ ᱱᱩᱠᱩ ᱵᱟᱝᱟ, ᱵᱟᱠᱚ ᱵᱚᱞᱚ ᱦᱚᱪᱚᱭᱟ, ᱱᱩᱠᱩ ᱵᱟᱠᱚ ᱵᱚᱞᱚ ᱦᱚᱪᱚᱭᱟ, ᱡᱟᱦᱟᱸ ᱠᱷᱟᱹᱛᱤᱨ ᱟᱫᱚ ᱚᱸᱰᱮ ᱴᱷᱮᱞᱟ ᱯᱮᱞᱟ ᱦᱩᱭᱩᱜᱼᱟ᱾ ᱴᱷᱮᱞᱟ ᱯᱮᱞᱟ ᱵᱷᱤᱛᱤᱨ ᱨᱮ ᱦᱟᱲᱟᱢ ᱦᱚᱲ ᱠᱚ ᱡᱟᱦᱟᱸ ᱛᱤᱱᱟᱹᱜ ᱜᱮ ᱱᱮᱛᱟ ᱢᱚᱱᱛᱨᱤ ᱟᱠᱟᱱᱟ, ᱩᱱᱠᱩ ᱫᱚᱠᱚ ᱵᱷᱤᱸᱫᱟᱹᱲᱚᱜᱼᱟ ᱥᱮ ᱵᱟᱝᱟ? ᱚᱸᱰᱮ ᱢᱟ ᱴᱷᱮᱞᱟ ᱯᱮᱞᱟᱜ ᱠᱟᱱᱟᱢ, ᱥᱟᱫᱷᱟᱨᱚᱱ ᱢᱤᱫᱴᱟᱝ ᱡᱟᱛᱨᱟ ᱯᱟᱨᱴᱤ ᱧᱮᱧᱮᱞ ᱵᱚᱱ ᱥᱮᱱᱚᱜ ᱠᱷᱟᱱ, ᱚᱱᱮ ᱡᱮ ᱴᱷᱮᱞᱟ ᱯᱮᱞᱟ ᱵᱷᱤᱛᱤᱨ ᱨᱮ ᱵᱟᱹᱦᱩ ᱠᱩᱲᱤ ᱠᱚ, ᱠᱚᱲᱟ ᱦᱚᱲ ᱠᱚᱠᱚ ᱵᱷᱤᱸᱫᱟᱹᱲᱚᱜ ᱠᱟᱱᱟ᱾ ᱨᱤᱥᱮᱱᱴᱞᱤ ᱚᱞᱞᱩ ᱚᱨᱡᱩᱱᱟᱜ ᱯᱷᱤᱞᱢ ᱨᱤᱞᱤᱡᱽ ᱮᱱᱟ, ᱵᱟᱹᱦᱩ ᱠᱩᱲᱤ ᱜᱚᱡ ᱮᱱᱟᱭ ᱴᱷᱮᱞᱟ ᱯᱮᱞᱟ ᱵᱷᱤᱛᱤᱨ ᱨᱮ᱾ ᱛᱚᱵᱮ ᱛᱚ ᱚᱸᱰᱮ ᱢᱟ ᱚᱱᱠᱟ ᱜᱮᱠᱚ ᱴᱷᱮᱞᱟ ᱯᱮᱞᱟᱜ ᱠᱟᱱᱟ, ᱛᱚᱵᱮ ᱚᱸᱰᱮ ᱫᱚ ᱵᱟᱠᱚ ᱪᱤᱠᱟᱹᱜᱼᱟ? ᱛᱚ ᱱᱤᱦᱟᱹᱛᱤ ᱚᱱᱠᱟ ᱫᱚ ᱦᱩᱭᱩᱜ ᱜᱮᱭᱟ ᱜᱷᱚᱴᱚᱱᱟ᱾ ᱚᱱᱟ ᱠᱷᱟᱹᱛᱤᱨᱤᱧ ᱞᱟᱹᱭᱟ, ᱨᱟᱡᱽᱱᱤᱛᱤ ᱨᱮ ᱡᱟᱦᱟᱸ ᱛᱤᱱᱟᱹᱜ ᱵᱚᱱ ᱟᱬᱜᱚᱱ ᱠᱟᱱᱟ, 50 ᱵᱚᱪᱷᱚᱨ ᱡᱩᱫᱤ ᱵᱚᱱ ᱯᱟᱨᱚᱢᱮᱜᱼᱟ, ᱫᱩᱲᱩᱵ ᱯᱮ ᱥᱮ, ᱮᱴᱟᱜ ᱠᱚ ᱡᱩᱣᱟᱹᱱ ᱠᱚᱲᱟ ᱠᱩᱲᱤ ᱠᱚ ᱛᱤᱸᱜᱩ ᱦᱚᱪᱚ ᱠᱚᱯᱮ, ᱡᱟᱦᱟᱸᱭᱟᱜ ᱫᱟᱲᱮ ᱠᱚ ᱢᱮᱱᱟᱜᱼᱟ᱾ ᱵᱟᱝᱟ, ᱡᱮᱛᱮ ᱠᱚ ᱦᱟᱲᱟᱢ ᱤᱫᱤᱜ ᱠᱟᱱᱟ, ᱦᱚᱲᱢᱚ ᱨᱮ ᱡᱩᱫᱤ ᱮᱠᱮᱱ ᱡᱤᱞ ᱦᱚᱸ ᱢᱮᱱᱟᱜ ᱠᱟᱜᱼᱟ, ᱢᱟᱱᱮ, ᱥᱚᱨᱤ, ᱮᱠᱮᱱ ᱡᱟᱝ ᱦᱚᱸ ᱡᱩᱫᱤ ᱢᱮᱱᱟᱜ ᱠᱟᱜᱼᱟ, ᱡᱟᱝ ᱛᱮ ᱡᱩᱫᱤ ᱛᱟᱲᱟᱢ ᱵᱟᱲᱟᱭᱮᱫᱼᱟᱭ, ᱩᱱᱤ ᱦᱚᱸᱭ ᱛᱤᱸᱜᱩ ᱟᱠᱟᱱᱟᱭ, ᱩᱱᱤ ᱦᱚᱸᱭ ᱡᱤᱛᱠᱟᱹᱨ ᱟᱠᱟᱱ ᱛᱮ ᱦᱟᱸᱰᱮ ᱪᱟᱞᱟᱣ ᱟᱠᱟᱱᱟᱭ᱾ ᱟᱫᱚ ᱚᱸᱰᱮ ᱫᱚᱢ ᱵᱟᱡᱟᱜᱼᱟ ᱥᱮ ᱵᱟᱝᱟ ᱴᱷᱮᱞᱟ ᱯᱮᱞᱟ ᱵᱷᱤᱛᱤᱨ ᱨᱮᱫᱚ? ᱟᱫᱚ ᱵᱟᱝᱟ, ᱫᱚᱥ ᱟᱠᱚ ᱪᱮᱫ, ᱦᱟᱹᱱᱤ ᱴᱷᱮᱞᱟᱣ ᱠᱤᱫᱤᱧᱟ, ᱱᱷᱟᱹᱭᱮ ᱴᱷᱮᱞᱟᱣ ᱠᱤᱫᱤᱧᱟ᱾ ᱟᱯᱮ ᱚᱸᱰᱮ ᱵᱷᱤᱲ ᱯᱮ ᱠᱨᱤᱭᱮᱴ ᱠᱟᱜᱼᱟ, ᱵᱷᱤᱲ ᱠᱨᱤᱭᱮᱴ ᱟᱠᱟᱱ ᱢᱟᱱᱮ ᱚᱸᱰᱮ ᱫᱚ ᱴᱷᱮᱞᱟ ᱯᱮᱞᱟ ᱫᱚ ᱦᱩᱭᱩᱜ ᱜᱮᱭᱟ᱾ ᱟᱨ ᱡᱩᱫᱤ ᱦᱩᱭᱩᱜ ᱠᱟᱱᱟ, ᱦᱩᱭᱮᱱ ᱢᱟᱱᱮ ᱵᱷᱤᱸᱫᱟᱹᱲ ᱫᱚ ᱦᱩᱭᱩᱜᱼᱟ, ᱟᱨ ᱱᱤᱦᱟᱹᱛᱤ ᱵᱚᱦᱚᱜ ᱨᱮᱢ ᱵᱟᱡᱟᱜᱼᱟ ᱥᱮ ᱟᱨ ᱚᱠᱟᱨᱮᱢ ᱵᱟᱡᱟᱜᱼᱟ, ᱚᱱᱟ ᱫᱚ ᱦᱟᱸᱜ ᱜᱮᱨᱮᱱᱴᱤ ᱵᱟᱹᱱᱩᱜ ᱠᱟᱜᱼᱟ᱾ ᱢᱮᱱᱠᱷᱟᱱ ᱟᱵᱚᱣᱟᱜ ᱠᱟᱹᱢᱤ ᱦᱩᱭᱩᱜ ᱠᱟᱱᱟ ᱪᱮᱫ? ᱟᱵᱚᱣᱟᱜ ᱠᱟᱹᱢᱤ ᱫᱚ ᱦᱩᱭᱩᱜ ᱠᱟᱱᱟ ᱚᱸᱰᱮ ᱟᱵᱚᱣᱟᱜ ᱢᱩᱫᱽᱫᱟ ᱪᱮᱫ ᱠᱟᱱᱟ, ᱯᱨᱚᱠᱨᱤᱛᱚ ᱨᱮ ᱥᱚᱢᱚᱥᱥᱟ ᱪᱮᱫ ᱠᱟᱱᱟ ᱱᱚᱣᱟ ᱫᱤᱥᱚᱢ ᱨᱮᱱᱟᱜ, ᱚᱱᱟ ᱥᱚᱢᱚᱥᱥᱟ ᱚᱸᱰᱮ ᱵᱚᱱ ᱨᱟᱠᱟᱵᱟ᱾ ᱚᱱᱟ ᱥᱚᱢᱚᱥᱥᱟ ᱨᱟᱠᱟᱵ ᱵᱚᱫᱚᱞ ᱛᱮ ᱦᱟᱸᱰᱮ ᱯᱮ ᱛᱟᱯᱟᱢ ᱠᱟᱱᱟ, ᱞᱟᱡᱟᱣ ᱵᱩᱡᱷᱟᱹᱣ ᱠᱟᱛᱷᱟ, ᱟᱹᱰᱤ ᱞᱟᱡᱟᱣ ᱨᱮᱱᱟᱜ ᱠᱟᱛᱷᱟ ᱠᱟᱱᱟ᱾ ᱢᱟᱱᱮ ᱡᱟᱦᱟᱸᱭ ᱡᱟᱦᱟᱸᱭ ᱯᱮ ᱛᱟᱯᱟᱢ ᱠᱟᱱᱟ, ᱡᱷᱚᱛᱚ ᱦᱚᱲ ᱜᱤᱧ ᱢᱮᱛᱟ ᱯᱮ ᱠᱟᱱᱟ, ᱞᱤᱰᱟᱨ ᱠᱟᱛᱮᱫ ᱪᱟᱞᱟᱣ ᱠᱟᱛᱮᱫ ᱫᱤᱥᱚᱢ ᱨᱮᱱᱟᱜ ᱦᱟᱞᱚᱛ ᱠᱷᱟᱨᱟᱯ ᱪᱟᱵᱟᱭᱮᱱᱟ, ᱚᱱᱟ ᱵᱤᱥᱚᱭ ᱛᱮ ᱰᱤᱥᱠᱚᱥ ᱵᱚᱫᱚᱞ ᱛᱮ ᱟᱯᱮ ᱫᱚᱯᱮ ᱛᱟᱯᱟᱢ ᱠᱟᱱᱟ ᱦᱟᱸᱰᱮ᱾ ᱢᱟᱱᱮ ᱞᱟᱡᱟᱣ ᱦᱚᱸ ᱵᱟᱯᱮ ᱵᱩᱡᱷᱟᱹᱣᱮᱫᱼᱟ᱾ ᱟᱨ ᱡᱩᱫᱤ ᱦᱚᱸᱯᱮ ᱛᱟᱯᱟᱢ ᱠᱟᱱᱟ, ᱛᱟᱯᱟᱢ ᱠᱟᱛᱮᱫ ᱦᱟᱱᱮ ᱚᱠᱚᱭ ᱵᱟᱡᱟᱣᱮᱱᱟ, ᱱᱟᱥᱮᱱᱟᱜ ᱮ ᱵᱟᱡᱟᱣ ᱟᱠᱟᱱᱟ ᱱᱚᱰᱮ, ᱚᱱᱟ ᱯᱩᱨᱟᱹ ᱦᱟᱱᱮ ᱥᱮᱴᱮᱨᱮᱱ ᱜᱮᱭᱟᱭ ICU ᱵᱷᱤᱛᱤᱨ ᱨᱮ᱾ ᱚᱱᱟ ᱦᱚᱸ ᱢᱤᱫᱴᱟᱝ ᱚᱱᱠᱟ ᱰᱨᱟᱢᱟ ᱫᱚ ᱵᱟᱭ ᱴᱷᱤᱠ ᱠᱟᱱᱟ᱾ ᱚᱸᱰᱮ ᱫᱚᱢ ᱨᱚᱲᱮᱫᱼᱟ, ᱨᱚᱲᱮᱫᱼᱟᱢ ᱴᱷᱤᱠ ᱜᱮᱭᱟ, ᱵᱟᱢ ᱪᱤᱠᱟᱹ ᱟᱠᱟᱱᱟ, ᱱᱚᱰᱮᱢ ᱵᱟᱡᱟᱣ ᱟᱠᱟᱱᱟ, ᱦᱟᱸᱰᱮ ᱫᱚ ᱦᱟᱸᱜ ICU ᱨᱮᱢ ᱥᱟᱢᱵᱟᱣ ᱜᱚᱫᱚᱜ ᱠᱟᱱᱟ᱾ ᱢᱤᱫᱴᱟᱝ ᱱᱚᱝᱠᱟᱹ ᱥᱩᱫᱷᱩ ᱮᱲᱮ ᱰᱨᱟᱢᱟ᱾ ᱞᱟᱡᱟᱣ ᱦᱚᱸ ᱵᱟᱯᱮ ᱵᱩᱡᱷᱟᱹᱣᱮᱫᱼᱟ᱾ ᱱᱚᱝᱠᱟ BJP ᱵᱟᱞᱟ ᱱᱚᱝᱠᱟ ᱠᱚ ᱰᱨᱟᱢᱟᱭᱮᱫᱼᱟ, ᱢᱟᱱᱮ ᱥᱩᱫᱷᱩ ᱦᱚᱸ ᱯᱟᱹᱛᱭᱟᱹᱜ ᱠᱟᱱᱟ ᱵᱚᱱ, ᱚᱸᱰᱮ ᱵᱟᱡᱟᱣᱮᱱᱟᱭ ᱫᱷᱚᱨᱚ ᱡᱮ ᱡᱟᱦᱟᱸᱭ ᱜᱮ ᱠᱚᱝᱜᱨᱮᱥ ᱯᱟᱨᱴᱤ ᱵᱟᱡᱟᱣ ᱠᱟᱫᱮᱭᱟᱭ, ᱚᱸᱰᱮ ᱢᱟ ᱱᱚᱝᱠᱟ ᱢᱟ ᱵᱟᱭ ᱫᱟᱞ ᱠᱟᱫᱮᱭᱟᱭ, ᱚᱸᱰᱮ ᱫᱚ ᱦᱟᱸᱜ ᱮ ᱵᱟᱡᱟᱣᱮᱱᱟᱭ᱾ ᱵᱷᱤᱲ ᱛᱟᱞᱟᱨᱮ ᱚᱸᱰᱮ ᱴᱷᱮᱞᱟ ᱯᱮᱞᱟᱜ ᱠᱟᱱ ᱛᱟᱦᱮᱸᱫ ᱠᱚ, ᱚᱱᱟ ᱵᱷᱤᱲ ᱦᱚᱸᱵᱚᱱ ᱧᱮᱞ ᱠᱟᱜᱼᱟ᱾ ᱟᱪᱪᱷᱟ, ᱵᱟᱡᱟᱣᱮᱱᱟᱭ ᱡᱩᱫᱤ, ᱚᱸᱰᱮ ᱢᱟ ᱨᱚᱲ ᱵᱟᱲᱟᱭᱮᱫ ᱜᱮᱭᱟᱭ ᱩᱱᱤ, ᱩᱱᱤ ᱨᱚᱲᱮᱫ ᱜᱮᱭᱟᱭ, ᱠᱚᱭᱚᱜ ᱵᱟᱲᱟᱭᱮᱫᱼᱟᱭ, ᱡᱷᱚᱛᱚᱱᱟᱜ ᱜᱮ ᱴᱷᱤᱠ᱾ ᱛᱚᱵᱮ ᱦᱚᱥᱯᱤᱴᱟᱞᱮ ᱥᱮᱴᱮᱨᱮᱱᱟ, ᱪᱤᱠᱟᱹᱛᱮ ICU ᱨᱮ ᱫᱚᱭ ᱵᱷᱚᱨᱛᱤᱭᱮᱱᱟ? ICU ᱨᱮ ᱚᱠᱚᱭ ᱠᱚ ᱵᱷᱚᱨᱛᱤᱜᱼᱟ? ᱢᱟᱱᱮ ᱡᱟᱦᱟᱸᱭ ᱥᱤᱨᱤᱭᱟᱥ ᱯᱮᱥᱮᱱᱴ, ᱩᱱᱤ ᱫᱚ ᱥᱤᱨᱤᱭᱟᱥ ᱯᱮᱥᱮᱱᱴ ᱠᱟᱱᱟᱭ᱾ ᱢᱚᱞᱚᱢ ᱞᱟᱜᱟᱣ ᱞᱮᱠᱷᱟᱱ ᱯᱟᱨᱟ ᱜᱟᱯᱟ ᱠᱷᱟᱱ ᱜᱮ ᱨᱚᱦᱚᱲᱚᱜ ᱛᱟᱭᱟ᱾ ᱢᱟᱱᱮ ᱩᱱᱟᱹᱜ ᱩᱞᱴᱤ ᱥᱩᱛᱤ ᱢᱤᱫᱴᱟᱝ ᱨᱟᱡᱽᱱᱤᱛᱤ ᱨᱮ ᱟᱬᱜᱚ ᱠᱟᱛᱮ ᱱᱩᱱᱟᱹᱜ ᱮᱲᱮ ᱨᱮᱱᱟᱜ ᱥᱟᱦᱟᱨᱟ ᱠᱚ ᱦᱟᱛᱟᱣ ᱠᱟᱜᱼᱟ᱾ ᱱᱚᱰᱮ ᱪᱮᱫ ᱢᱮᱱ ᱢᱩᱫᱽᱫᱟ, ᱱᱚᱰᱮ ᱚᱵᱚᱥᱛᱟ ᱠᱷᱟᱨᱟᱯ ᱪᱟᱵᱟᱭᱮᱱᱟ ᱫᱤᱥᱚᱢ ᱨᱮᱱᱟᱜ᱾ ᱵᱟᱝᱟ, ᱱᱩᱠᱩ ᱫᱚ ᱦᱟᱸᱰᱮ ᱦᱟᱭ ᱰᱨᱟᱢᱟ ᱠᱚ ᱪᱟᱹᱞᱩ ᱠᱟᱜᱼᱟ᱾ ᱦᱟᱱᱟ ᱱᱟᱣᱟ ᱢᱤᱱᱤᱝᱞᱮᱥ ᱴᱚᱯᱤᱠ ᱪᱮᱛᱟᱱ ᱨᱮᱠᱚ ᱠᱷᱟᱹᱯᱟᱹᱨᱤᱜ ᱠᱟᱱᱟ, ᱢᱤᱱᱤᱝᱞᱮᱥ ᱴᱚᱯᱤᱠ ᱪᱮᱛᱟᱱ ᱨᱮ ᱰᱤᱥᱠᱚᱥᱚᱱ ᱪᱟᱹᱞᱩ ᱟᱠᱟᱱᱟ᱾ ᱟᱹᱰᱤ ᱞᱟᱡᱟᱣ ᱨᱮᱱᱟᱜ ᱠᱟᱛᱷᱟ, ᱟᱹᱰᱤ ᱫᱩᱠ ᱨᱮᱱᱟᱜ ᱠᱟᱛᱷᱟ᱾ ᱱᱚᱜᱼᱚᱭ ᱱᱚᱝᱠᱟ ᱨᱟᱡᱽᱱᱤᱛᱤ ᱨᱮ ᱪᱟᱹᱞᱩ ᱟᱠᱟᱱᱟ᱾ ᱱᱚᱛᱮ ᱟᱹᱛᱩ ᱫᱤᱥᱚᱢ ᱨᱮᱱᱟᱜ ᱠᱟᱛᱷᱟ ᱡᱩᱫᱤ ᱵᱚᱱ ᱨᱚᱯᱚᱲᱟ, ᱡᱟᱦᱟᱸ ᱞᱮᱠᱟ ᱚᱵᱚᱥᱛᱷᱟ ᱨᱮ ᱢᱮᱱᱟᱜ ᱠᱚᱣᱟ ᱟᱹᱛᱩ ᱫᱤᱥᱚᱢ ᱨᱮᱱ ᱦᱚᱲ ᱪᱮ, ᱟᱨ ᱯᱟᱹᱴᱷᱩᱣᱟᱹ ᱠᱚᱣᱟᱜ ᱠᱟᱛᱷᱟ ᱢᱟ ᱪᱷᱟᱲ, ᱯᱟᱹᱴᱷᱩᱣᱟᱹ ᱠᱚᱣᱟᱜ ᱚᱵᱚᱥᱛᱷᱟ ᱡᱟᱦᱟᱸ ᱞᱮᱠᱟ ᱪᱤᱠᱟᱹᱭᱮᱱᱟ᱾ ᱩᱲᱤᱥᱥᱟ ᱨᱮᱱᱟᱜ ᱢᱤᱫᱴᱟᱝ ᱠᱟᱛᱷᱟᱧ ᱞᱟᱹᱭ ᱟᱯᱮ ᱛᱟᱵᱚᱱᱟ᱾ ᱩᱲᱤᱥᱥᱟ ᱨᱮᱱ ᱠᱤᱪᱷᱩ ᱫᱤᱱ ᱞᱟᱦᱟᱨᱮ MLA, MP ᱠᱚᱠᱚ ᱰᱤᱢᱟᱱᱰ ᱮᱫ ᱛᱟᱦᱮᱸᱜᱼᱟ ᱪᱮᱫ, ᱵᱟᱝᱟ 2.5 ᱞᱟᱠᱷ ᱠᱟᱛᱮᱫ ᱟᱞᱮ ᱫᱚᱨᱢᱟ ᱮᱢᱟ ᱞᱮᱯᱮ, ᱵᱟᱞᱮ ᱪᱚᱲᱟᱣ ᱫᱟᱲᱮᱭᱟᱜ ᱠᱟᱱᱟ᱾ 2.5 ᱞᱟᱠᱷ ᱢᱟᱱᱮ ᱯᱮ ᱴᱷᱤᱠᱟᱹ ᱫᱟᱲᱮᱭᱟᱜ ᱠᱟᱱᱟ, 2,50,000᱾ ᱡᱩᱫᱤ 2,50,000 ᱢᱤᱫᱴᱟᱝ MLA ᱫᱚᱨᱢᱟ ᱵᱟᱠᱷᱨᱟᱭ ᱩᱱᱤ ᱞᱟᱹᱭᱮᱜᱼᱟᱭ, ᱫᱟᱹᱵᱤᱭᱮᱜᱼᱟᱭ, ᱛᱚᱵᱮ ᱥᱟᱫᱷᱟᱨᱚᱱ ᱢᱩᱡᱽᱨᱤ ᱡᱟᱦᱟᱸᱭ ᱯᱟᱠᱟ ᱠᱟᱹᱢᱤ ᱠᱚ ᱪᱟᱞᱟᱜ ᱠᱟᱱᱟ, ᱦᱩᱲᱩ ᱤᱨᱚᱜ ᱠᱚ ᱪᱟᱞᱟᱜ ᱠᱟᱱᱟ, ᱩᱱᱠᱩ ᱫᱚ ᱪᱮᱫ ᱠᱷᱟᱹᱛᱤᱨ 200-300 ᱛᱮᱯᱮ ᱠᱷᱟᱴᱟᱣ ᱦᱚᱪᱚᱭᱮᱫ ᱠᱚᱣᱟ? ᱩᱱᱠᱩ ᱪᱤᱠᱟᱹ ᱛᱮᱠᱚ ᱪᱚᱲᱟᱜ ᱠᱟᱱᱟ, ᱵᱷᱟᱹᱵᱤᱭ ᱯᱮ᱾ ᱟᱨ ᱡᱩᱫᱤ ᱟᱯᱮ 2.5 ᱞᱟᱠᱷ ᱛᱮ ᱵᱟᱯᱮ ᱪᱚᱲᱟᱣ ᱫᱟᱲᱮᱭᱟᱜ ᱠᱟᱱᱟ, ᱛᱚᱵᱮ ᱫᱚ ᱟᱹᱞᱩ ᱫᱟᱢ ᱪᱮᱫᱟᱜ ᱯᱮ ᱰᱷᱮᱨᱮᱜᱼᱟ? ᱵᱤᱞᱟᱹᱛᱤ ᱫᱟᱢ ᱪᱮᱫᱟᱜ ᱯᱮ ᱰᱷᱮᱨᱮᱜᱼᱟ? ᱥᱩᱱᱩᱢ ᱫᱟᱢ ᱪᱮᱫᱟᱜ ᱯᱮ ᱰᱷᱮᱨᱮᱜᱼᱟ? ᱚᱱᱟ ᱠᱚ ᱠᱚᱢ ᱯᱮ᱾ ᱪᱟᱣᱞᱮ ᱫᱟᱢ ᱪᱮᱫᱟᱜ ᱯᱮ ᱰᱷᱮᱨ ᱠᱟᱜᱼᱟ ᱦᱟᱱᱮ 33-35 ᱴᱟᱠᱟ? ᱢᱤᱫᱴᱟᱝ ᱦᱚᱲ ᱠᱤᱨᱤᱧ ᱠᱟᱛᱮ ᱪᱤᱠᱟᱹᱛᱮ ᱡᱚᱢᱟᱭ ᱡᱩᱫᱤ ᱵᱟᱹᱫᱽ ᱵᱟᱹᱭᱦᱟᱹᱲ ᱵᱟᱹᱱᱩᱜ ᱛᱟᱭᱟ? ᱩᱱᱠᱩ ᱪᱤᱠᱟᱹ ᱛᱮᱠᱚ ᱪᱚᱲᱟᱜ ᱠᱟᱱᱟ 200-300 ᱢᱩᱡᱽᱨᱤ ᱛᱮ? ᱧᱩᱛ ᱨᱮ ᱵᱮᱨᱮᱫ ᱠᱟᱛᱮᱫ ᱜᱟᱹᱰᱤ ᱛᱮᱠᱚ ᱪᱟᱞᱟᱜ ᱠᱟᱱᱟ 50-60 ᱠᱤᱞᱳᱢᱤᱴᱟᱨ ᱥᱟᱺᱜᱤᱧ, ᱠᱟᱹᱢᱤ ᱠᱟᱛᱮᱫ ᱠᱚ ᱦᱤᱡᱩᱜ ᱠᱟᱱᱟ, 300 ᱴᱟᱠᱟ ᱢᱩᱡᱽᱨᱤ ᱠᱚ ᱧᱟᱢᱮᱜᱼᱟ, ᱜᱟᱹᱰᱤ ᱵᱟᱞᱟ ᱠᱚ ᱮᱢᱟᱭ ᱠᱟᱱᱟ 100 ᱴᱟᱠᱟ, 200 ᱴᱟᱠᱟ ᱥᱟᱨᱮᱡ ᱟᱠᱚ ᱠᱟᱱᱟ᱾ 200 ᱛᱮ ᱪᱤᱠᱟᱹ ᱛᱮᱠᱚ ᱵᱟᱧᱪᱟᱜᱼᱟ? ᱟᱯᱮ ᱢᱟ 2 ᱞᱟᱠᱷ ᱴᱟᱠᱟ ᱯᱮ ᱧᱟᱢ ᱵᱟᱠᱷᱨᱟ ᱯᱮ ᱫᱟᱹᱵᱤᱭᱮᱜᱼᱟ᱾ ᱞᱟᱡᱟᱣ ᱵᱩᱡᱷᱟᱹᱣ ᱠᱟᱛᱷᱟ᱾ ᱡᱟᱦᱟᱸᱭ ᱨᱮᱸᱜᱮᱡ ᱦᱚᱲ ᱵᱟᱠᱷᱨᱟ ᱟᱯᱮ ᱯᱮ ᱱᱮᱛᱟᱭᱮᱱᱟ, ᱫᱟᱲᱮ ᱦᱚᱪᱚ ᱠᱮᱫ ᱯᱮᱭᱟ ᱠᱚ, ᱟᱯᱮ ᱫᱚᱯᱮ ᱰᱤᱢᱟᱱᱰᱮᱜᱼᱟ ᱟᱞᱮ 2 ᱞᱟᱠᱷ ᱴᱟᱠᱟ ᱮᱢᱟ ᱞᱮᱯᱮ᱾ ᱟᱨ ᱡᱟᱦᱟᱸᱭ ᱫᱟᱲᱮ ᱦᱚᱪᱚ ᱠᱮᱫ ᱯᱮᱭᱟᱭ, ᱨᱮᱸᱜᱮᱡ ᱱᱟᱪᱟᱨ ᱦᱚᱲ, ᱩᱱᱤ ᱫᱚ 200 ᱴᱟᱠᱟᱭ ᱧᱟᱢᱮᱜᱼᱟ᱾ ᱩᱱᱤᱭᱟᱜ ᱛᱤᱥ ᱦᱚᱸ ᱵᱟᱯᱮ ᱞᱟᱹᱭᱮᱜᱼᱟ, ᱩᱱᱠᱩ ᱫᱚ 500 ᱠᱚ ᱧᱟᱢ ᱦᱚᱪᱚᱱᱟ᱾ ᱯᱟᱠᱟ ᱢᱤᱥᱛᱨᱤ ᱡᱟᱦᱟᱸᱭ ᱞᱮᱵᱚᱨ ᱦᱮᱱᱟᱜ ᱠᱚᱣᱟ, ᱩᱱᱠᱩ ᱫᱚ 500 ᱠᱚ ᱧᱟᱢ ᱦᱚᱪᱚᱱᱟ᱾ ᱢᱤᱥᱛᱨᱤ ᱡᱟᱦᱟᱸᱭ ᱠᱚ ᱠᱟᱹᱢᱤᱭᱟ, ᱩᱱᱠᱩ ᱫᱚ 1000 ᱴᱟᱠᱟ ᱠᱚ ᱧᱟᱢ ᱦᱚᱪᱚᱱᱟ᱾ ᱚᱱᱟ ᱢᱟ ᱵᱟᱯᱮ ᱞᱟᱹᱭᱮᱜᱼᱟ᱾ ᱚᱱᱟ ᱛᱤᱥ ᱨᱮᱦᱚᱸ ᱰᱤᱥᱠᱟᱥᱚᱱ ᱨᱮ ᱵᱟᱹᱱᱩᱜ ᱠᱟᱜᱼᱟ, ᱡᱟᱦᱟᱸ ᱛᱤᱱᱟᱹᱜ ᱜᱮ ᱱᱮᱛᱟ ᱢᱚᱱᱛᱨᱤ᱾ ᱠᱤᱱᱛᱩ ᱟᱯᱮ ᱪᱤᱠᱟᱹᱛᱮ 2 ᱞᱟᱠᱷ ᱯᱮ ᱧᱟᱢᱟ, 2.5 ᱞᱟᱠᱷ ᱯᱮ ᱧᱟᱢᱟ, ᱚᱱᱟ ᱵᱟᱠᱷᱨᱟ ᱫᱚ ᱯᱩᱨᱟᱹ ᱫᱟᱹᱵᱤ ᱯᱮ ᱫᱚᱦᱚᱭᱮᱜᱼᱟ᱾ ᱞᱟᱡᱟᱣ ᱵᱩᱡᱷᱟᱹᱣ ᱠᱟᱛᱷᱟ ᱥᱮ, ᱯᱩᱨᱟᱹ ᱞᱟᱡᱟᱣ ᱨᱮᱱᱟᱜ ᱠᱟᱛᱷᱟ᱾ ᱱᱚᱰᱮ ᱟᱹᱞᱩ, ᱵᱮᱸᱜᱟᱲ, ᱵᱤᱞᱟᱹᱛᱤ, ᱥᱩᱱᱩᱢ ᱨᱮᱴ ᱡᱟᱦᱟᱸ ᱞᱮᱠᱟ ᱰᱷᱮᱨᱚᱜ ᱠᱟᱱᱟ, ᱪᱚᱲᱟᱜ ᱢᱩᱥᱠᱤᱞ, ᱪᱟᱹᱠᱨᱤ ᱵᱟᱹᱱᱩᱜᱼᱟ ᱫᱤᱥᱚᱢ ᱨᱮ, ᱯᱟᱹᱴᱷᱩᱣᱟᱹ ᱠᱚ ᱦᱟᱸᱰᱮ ᱠᱚ ᱥᱴᱨᱟᱭᱤᱠ ᱮᱜᱼᱟ, ᱪᱟᱹᱠᱨᱤ ᱵᱟᱹᱱᱩᱜᱼᱟ, ᱩᱱᱠᱩ ᱠᱚ ᱵᱷᱟᱹᱵᱤᱭᱮᱜᱼᱟ ᱵᱷᱩᱞ ᱠᱟᱜᱼᱟ ᱞᱮ ᱚᱞ ᱯᱟᱲᱦᱟᱣ ᱠᱟᱛᱮ, ᱢᱮᱱᱠᱷᱟᱱ ᱵᱟᱝᱟ᱾ ᱟᱯᱮ ᱫᱚ ᱢᱤᱫᱴᱟᱝ ᱤᱭᱩᱡᱽᱞᱮᱥ ᱴᱚᱯᱤᱠ ᱪᱮᱛᱟᱱ ᱨᱮ, ᱯᱩᱨᱟᱹ ᱢᱤᱱᱤᱝᱞᱮᱥ ᱴᱚᱯᱤᱠ ᱪᱮᱛᱟᱱ ᱨᱮ ᱛᱟᱯᱟᱢ ᱠᱟᱱᱟ ᱯᱮ, ᱠᱷᱟᱹᱯᱟᱹᱨᱤᱜ ᱠᱟᱱᱟ ᱯᱮ᱾ ᱡᱩᱫᱤ ᱦᱚᱸ ᱚᱠᱚᱭ ᱱᱟᱥᱮᱱᱟᱜ ᱚᱸᱰᱮ ᱴᱷᱮᱞᱟ ᱴᱷᱮᱞᱤ ᱵᱷᱤᱛᱤᱨ ᱨᱮ ᱵᱷᱤᱸᱫᱟᱹᱲ ᱜᱚᱫ ᱱᱟᱭ, ᱩᱱᱤ ᱠᱚ ᱤᱫᱤ ᱠᱮᱫᱮᱭᱟ ᱦᱟᱱᱮ ᱤᱭᱟᱹ ᱵᱷᱤᱛᱤᱨ ᱨᱮᱠᱚ ᱫᱚᱦᱚ ᱠᱮᱫᱮᱭᱟ, ICU ᱵᱷᱤᱛᱤᱨ ᱨᱮ᱾ ᱵᱟᱯᱟᱨᱮ, ᱰᱨᱟᱢᱟ ᱪᱷᱩᱴᱟᱹᱣ ᱟᱠᱟᱱᱟ ᱯᱮ ᱠᱚᱝᱜᱨᱮᱥ, BJP, ᱟᱯᱮ ᱡᱟᱦᱟᱸ ᱛᱤᱱᱟᱹᱜ ᱜᱮ ᱢᱮᱱᱟᱜ ᱯᱮᱭᱟ᱾ ᱫᱤᱥᱚᱢ ᱠᱟᱛᱷᱟ ᱫᱚ ᱵᱷᱟᱲ ᱢᱮ ᱡᱟᱭ, ᱫᱟᱲᱮᱭᱮᱱᱟ ᱯᱮ ᱱᱤᱛ, ᱟᱯᱮ ᱢᱟ ᱚᱸᱰᱮ ᱯᱮ ᱛᱟᱯᱟᱢ ᱨᱮᱦᱚᱸ ᱫᱚᱨᱢᱟ ᱢᱟᱯᱮ ᱧᱟᱢᱟ, ᱵᱟᱯᱮ ᱛᱟᱯᱟᱢ ᱨᱮᱦᱚᱸ ᱫᱚᱨᱢᱟ ᱢᱟᱯᱮ ᱧᱟᱢᱟ᱾ ᱱᱚᱜᱼᱚᱭ ᱱᱚᱣᱟ ᱫᱷᱚᱸᱫᱟ ᱯᱮ ᱪᱟᱹᱞᱩ ᱠᱟᱜᱼᱟ᱾ ᱥᱟᱹᱨᱤᱜᱮ ᱵᱚᱭᱦᱟ ᱢᱤᱥᱤ ᱠᱚ, ᱱᱚᱣᱟ ᱠᱟᱛᱷᱟ ᱩᱭᱦᱟᱹᱨᱚᱜ ᱛᱟᱵᱚᱱ ᱯᱮ᱾ ᱵᱤᱡᱮᱯᱤ, ᱵᱤᱡᱮᱰᱤ ᱦᱩᱭᱮᱱ, ᱠᱚᱝᱜᱨᱮᱥ ᱦᱩᱭᱮᱱ, ᱡᱟᱦᱟᱸᱭ ᱜᱮ ᱦᱩᱭᱩᱜ, ᱚᱸᱰᱮ ᱡᱩᱫᱤ ᱠᱚ ᱛᱟᱯᱟᱢᱮᱱᱟ, ᱮᱱᱛᱮ ᱨᱮᱦᱚᱸ ᱫᱚᱨᱢᱟ ᱫᱚ ᱵᱟᱝ ᱵᱚᱱᱫᱚ, ᱚᱱᱟ ᱛᱟᱯᱟᱢ ᱨᱮᱱᱟᱜ ᱦᱚᱸ ᱢᱩᱡᱽᱨᱤ ᱠᱚ ᱧᱟᱢ ᱠᱟᱜᱼᱟ, ᱮᱱ ᱦᱤᱞᱳᱜᱟᱜ ᱢᱩᱡᱽᱨᱤ ᱠᱚ ᱧᱟᱢ ᱠᱟᱜᱼᱟ᱾ ᱮᱸᱰᱮ ᱥᱮᱫ ᱫᱚ ᱢᱤᱫ ᱪᱟᱸᱫᱚ ᱯᱤᱪᱷᱤ ᱩᱱᱠᱩ ᱫᱚ ᱦᱟᱸᱜ 2 ᱞᱟᱠᱷ, 3 ᱞᱟᱠᱷ, 1 ᱞᱟᱠᱷ, ᱡᱟᱦᱟᱸ ᱛᱤᱱᱟᱹᱜ ᱜᱮ ᱦᱟᱸᱜ ᱫᱚᱨᱢᱟ ᱠᱚ ᱧᱟᱢᱮᱜᱼᱟ ᱢᱤᱫᱴᱟᱝ, ᱮᱱ ᱦᱤᱞᱳᱜ ᱫᱚ ᱛᱟᱯᱟᱢ ᱛᱮ ᱪᱟᱞᱟᱣᱮᱱᱟ, ᱮᱱ ᱦᱤᱞᱳᱜᱟᱜ ᱦᱚᱸ ᱢᱩᱡᱽᱨᱤ ᱛᱟᱠᱚ᱾ ᱢᱤᱫ ᱫᱤᱱ ᱫᱚ ᱠᱷᱟᱹᱞᱤ ᱫᱩᱲᱩᱵ ᱛᱮ ᱠᱚᱴᱟᱣᱮᱱᱟ, ᱮᱱ ᱦᱤᱞᱳᱜ ᱦᱚᱸ ᱢᱩᱡᱽᱨᱤ ᱛᱟᱠᱚ᱾ ᱢᱤᱫ ᱫᱤᱱ ᱠᱚ ᱵᱷᱟᱥᱚᱱ ᱵᱟᱲᱟ ᱠᱮᱜᱼᱟ, ᱮᱱ ᱦᱤᱞᱳᱜ ᱦᱚᱸ ᱢᱩᱡᱽᱨᱤ ᱛᱟᱠᱚ᱾ ᱢᱤᱫ ᱫᱤᱱ ᱫᱚ ᱡᱟᱦᱟᱱᱟᱜ ᱜᱮ, ᱢᱟᱱᱮ ᱢᱤᱱᱤᱝᱞᱮᱥ ᱴᱚᱯᱤᱠ ᱪᱮᱛᱟᱱ ᱨᱮᱠᱚ ᱰᱤᱥᱠᱚᱥᱚᱱ ᱠᱮᱜᱼᱟ, ᱮᱱ ᱦᱤᱞᱳᱜ ᱦᱚᱸ ᱢᱩᱡᱽᱨᱤ ᱛᱟᱠᱚ᱾ ᱫᱤᱱ ᱦᱤᱞᱳᱜ ᱜᱮ ᱢᱩᱡᱽᱨᱤ᱾ ᱢᱟᱥᱚ ᱞᱟᱥᱴ ᱨᱮ 1 ᱞᱟᱠᱷ, 2 ᱞᱟᱠᱷ, 3 ᱞᱟᱠᱷ ᱫᱚᱨᱢᱟ ᱠᱚ ᱧᱟᱢ ᱠᱮᱜᱼᱟ᱾ ᱢᱮᱱ ᱡᱟᱦᱟᱸ ᱴᱚᱯᱤᱠ, ᱡᱟᱦᱟᱸ ᱠᱷᱟᱹᱛᱤᱨ ᱦᱚᱭᱨᱟᱱᱚᱜ ᱠᱟᱱᱟ ᱠᱚ ᱦᱚᱲ, ᱫᱚᱨᱫᱟᱢ ᱰᱷᱮᱨᱚᱜ ᱠᱟᱱᱟ, ᱪᱟᱹᱠᱨᱤ ᱵᱟᱹᱠᱨᱤ ᱵᱟᱹᱱᱩᱜᱼᱟ, ᱚᱱᱟ ᱪᱮᱛᱟᱱ ᱨᱮᱫᱚ ᱵᱟᱠᱚ ᱨᱚᱯᱚᱲ ᱠᱟᱱᱟ ᱚᱠᱚᱭ ᱦᱚᱸ᱾ ᱚᱱᱟ ᱪᱮᱛᱟᱱ ᱨᱮᱫᱚ ᱨᱚᱯᱚᱲ ᱵᱟᱹᱱᱩᱜᱼᱟ᱾ ᱟᱨ ᱚᱱᱟ ᱪᱮᱛᱟᱱ ᱨᱮ ᱨᱚᱯᱚᱲ ᱞᱮᱠᱷᱟᱱ ᱢᱟ ᱯᱩᱭᱥᱟᱹ ᱠᱷᱚᱨᱪᱚᱜᱼᱟ ᱥᱮ ᱪᱤᱠᱟᱹᱜᱼᱟ? ᱪᱟᱹᱠᱨᱤ ᱮᱢ ᱦᱩᱭᱩᱜᱼᱟ, ᱱᱟᱰᱮ ᱫᱚᱨᱫᱟᱢ ᱠᱚᱢ ᱞᱮᱠᱷᱟᱱ ᱢᱟ ᱱᱟᱛᱮ ᱟᱵᱚ ᱫᱚᱨᱢᱟ ᱚᱠᱟ ᱠᱷᱚᱡ ᱵᱚᱱ ᱧᱟᱢᱟ? ᱠᱟᱛᱷᱟ ᱦᱩᱭᱩᱜ ᱠᱟᱱᱟ ᱚᱱᱟ, ᱱᱚᱣᱟ ᱠᱚ ᱴᱮᱠᱥ ᱠᱚ ᱡᱟᱦᱟᱸ ᱛᱤᱱᱟᱹᱜ ᱠᱚ ᱠᱚᱞᱮᱠᱴᱮᱜᱼᱟ, ᱚᱱᱟ ᱟᱠᱚ ᱚᱸᱰᱮ ᱫᱚᱨᱢᱟ ᱟᱠᱟᱨ ᱛᱮᱠᱚ ᱦᱟᱹᱴᱤᱧ ᱡᱚᱝᱟᱜ ᱠᱟᱱᱟ᱾ ᱟᱹᱰᱤ ᱠᱷᱟᱨᱟᱯ ᱥᱮᱱ ᱪᱟᱞᱟᱣᱮᱱᱟ ᱨᱟᱡᱽᱱᱤᱛᱤ ᱡᱟᱦᱟᱸ ᱦᱩᱭᱩᱜ ᱠᱟᱱᱟ ᱥᱮ, ᱧᱮᱞ ᱧᱮᱞ ᱛᱮ ᱠᱷᱩᱵ ᱦᱤᱨᱠᱟᱹ ᱜᱤᱧ ᱵᱩᱡᱷᱟᱹᱣ ᱪᱟᱵᱟ ᱠᱮᱜᱼᱟ, ᱵᱚᱦᱚᱜ ᱠᱚ ᱢᱟᱱᱮ ᱠᱷᱟᱨᱟᱯ ᱪᱟᱵᱟᱜ ᱠᱟᱱᱟ ᱱᱚᱣᱟ ᱥᱤᱪᱩᱭᱮᱥᱚᱱ ᱠᱚ ᱧᱮᱞᱛᱮ, ᱡᱟᱦᱟᱸ ᱞᱮᱠᱟ ᱥᱤᱪᱩᱭᱮᱥᱚᱱ ᱱᱩᱠᱩ ᱠᱚ ᱠᱨᱤᱭᱮᱴᱮᱜᱼᱟ ᱥᱮ᱾ ᱦᱚᱸ, ᱟᱯᱮ ᱯᱮ ᱛᱟᱯᱟᱢᱮᱱᱟ, ᱫᱚᱨᱢᱟ ᱵᱚᱱᱫ ᱠᱚᱜᱼᱟ, ᱚᱱᱟ ᱫᱚ ᱢᱤᱫᱴᱟᱝ ᱴᱷᱤᱠ ᱠᱚᱜᱼᱟ᱾ ᱡᱟᱦᱟᱸ ᱛᱤᱥ ᱵᱷᱟᱹᱜᱤᱭᱟᱜ ᱯᱮ ᱰᱤᱥᱠᱚᱥᱚᱱᱟ, ᱤᱱ ᱦᱤᱞᱳᱜ ᱜᱮ ᱫᱚᱨᱢᱟ ᱫᱚᱯᱮ ᱧᱟᱢᱟ᱾ ᱡᱟᱦᱟᱸ ᱛᱤᱥ ᱦᱟᱱᱛᱮ ᱱᱟᱛᱮ ᱛᱟᱯᱟᱢ ᱮᱱᱟ ᱯᱮ, ᱚᱫᱷᱤᱵᱮᱥᱚᱱ ᱵᱚᱱᱫ ᱮᱱᱟ, ᱡᱟᱦᱟᱸ ᱯᱟᱨᱞᱤᱭᱟᱢᱮᱱᱴ ᱦᱟᱣᱩᱥ ᱨᱮ ᱡᱟᱦᱟᱸ ᱫᱩᱲᱩᱵ ᱠᱟᱛᱮᱫ ᱯᱮ ᱨᱚᱯᱚᱲ ᱠᱟᱱ ᱫᱚ, ᱢᱟᱱᱮ ᱰᱤᱥᱠᱚᱥ ᱥᱮᱫ ᱫᱚᱯᱮ, ᱚᱱᱟ ᱡᱩᱫᱤ ᱛᱤᱥᱚᱜ ᱵᱚᱱᱫ ᱮᱱᱟ, ᱤᱱ ᱦᱤᱞᱳᱜ ᱫᱚ ᱢᱩᱡᱽᱨᱤ ᱵᱚᱱᱫ᱾ ᱚᱱᱠᱟ ᱦᱩᱭ ᱠᱚᱜ ᱠᱷᱟᱱ ᱫᱚ ᱞᱟᱹᱭᱤᱱ ᱛᱮᱠᱚ ᱦᱮᱡ ᱠᱚᱜᱼᱟ, ᱡᱚᱛᱚ ᱦᱚᱲ ᱯᱚᱭᱮᱱᱴᱟᱜ ᱜᱮᱠᱚ ᱨᱚᱲ ᱠᱮᱭᱟ᱾ ᱢᱟ ᱡᱟᱦᱟᱱᱟᱜ ᱜᱮᱠᱚ ᱨᱚᱲ ᱜᱤᱰᱤ ᱠᱟᱜ ᱠᱟᱱᱟ, ᱫᱚᱨᱢᱟ ᱢᱟᱵᱚᱱ ᱧᱟᱢᱮᱫ ᱜᱮ᱾ ᱪᱷᱤ, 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 ᱟᱹᱰᱤ ᱫᱩᱠ ᱨᱮᱱᱟᱜ ᱠᱟᱛᱷᱟ᱾ ᱱᱚᱣᱟ ᱧᱮᱞ ᱵᱟᱲᱟ ᱠᱟᱛᱮ ᱟᱹᱰᱤ ᱫᱩᱠᱤᱧ ᱵᱩᱡᱷᱟᱹᱣ ᱠᱮᱜᱼᱟ, ᱟᱹᱰᱤ ᱫᱩᱠ, ᱟᱹᱰᱤ ᱫᱩᱠ᱾ ᱱᱚᱜᱼᱚ ᱱᱚᱣᱟ ᱠᱚ ᱪᱮᱛᱟᱱ ᱨᱮ ᱰᱤᱥᱠᱚᱥᱮᱜᱼᱟ ᱠᱚ, ᱱᱚᱜᱼᱚᱭ ᱠᱟᱹᱴᱤᱡ ᱠᱟᱹᱴᱤᱡ ᱴᱷᱮᱞᱟ ᱯᱮᱞᱟ ᱜᱮ, ᱚᱱᱟ ᱦᱚᱸ ᱢᱤᱫᱴᱟᱝ ᱥᱮᱱᱴᱨᱟᱞ ᱤᱥᱩ ᱵᱮᱱᱟᱣ ᱠᱟᱛᱮᱫ ᱦᱟᱱᱮ ᱟᱭᱥᱤᱭᱩ ᱵᱷᱤᱛᱤᱨ ᱨᱮᱠᱚ ᱵᱚᱞᱚᱱ ᱠᱟᱱᱟ᱾ ᱢᱟᱱᱮ ᱠᱷᱩᱵ, ᱠᱷᱩᱵ ᱞᱟᱡᱟᱣ ᱯᱟᱲᱟ ᱠᱟᱛᱷᱟ ᱡᱤᱱᱤᱥ, ᱡᱟᱦᱟᱸ ᱞᱮᱠᱟᱭᱮᱱᱟ ᱱᱚᱣᱟ ᱫᱤᱥᱚᱢ ᱨᱮᱱᱟᱜ ᱦᱟᱞᱪᱟᱞ᱾ ᱱᱮᱛᱟ ᱢᱚᱱᱛᱨᱤ ᱪᱮᱛᱟᱱ ᱨᱮ ᱪᱮᱫ ᱮᱢ ᱢᱮᱱᱟ, ᱡᱮᱛᱮ ᱢᱮᱱ ᱛᱮᱦᱚᱸ ᱵᱟᱝ ᱦᱟᱹᱥᱩᱭᱮᱫ ᱠᱚᱣᱟ, ᱵᱟᱠᱚ ᱱᱚᱡᱚᱨ ᱟᱵᱚᱱ ᱠᱟᱱᱟ᱾ ᱡᱟᱦᱟᱸ ᱛᱤᱱᱟᱹᱜ ᱜᱮ ᱯᱟᱹᱴᱷᱩᱣᱟᱹ ᱦᱚᱲ ᱦᱮᱱᱟᱜ ᱠᱚᱣᱟ, ᱤᱱᱠᱟᱹ ᱜᱮ ᱢᱮᱱᱟᱜ ᱠᱚᱣᱟ᱾ ᱡᱟᱦᱟᱸ ᱛᱤᱱᱟᱹᱜ ᱠᱚ ᱠᱟᱹᱢᱤᱭᱮᱫᱼᱟ, ᱤᱱᱟᱹᱜ ᱯᱩᱭᱥᱟᱹ ᱛᱮᱜᱮ ᱫᱤᱱ ᱠᱚ ᱠᱷᱟᱴᱟᱜ ᱠᱟᱱᱟ, ᱟᱠᱚᱣᱟᱜ ᱫᱚᱨᱢᱟ ᱫᱚ ᱰᱷᱮᱨ ᱤᱫᱤᱜ ᱠᱟᱱᱟ᱾ ᱴᱷᱤᱠ ᱜᱮᱭᱟ, ᱛᱚᱵᱮ ᱥᱟᱱᱟᱢ ᱠᱚ ᱱᱚᱣᱟ ᱵᱷᱤᱰᱤᱭᱳ ᱫᱚ ᱱᱤᱝᱠᱟᱹ ᱜᱮ, ᱵᱟᱠᱷᱟᱡ ᱵᱷᱤᱰᱤᱭᱳ ᱟᱹᱰᱤᱜᱟᱱ ᱞᱚᱝᱚᱜᱼᱟ᱾ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾